ᱥᱮ ᱟᱹᱫᱤᱵᱟᱹᱥᱤ ᱪᱷᱟᱛᱨ ᱨᱮᱱ ᱫᱩᱥᱢᱟᱱ ᱢᱮᱱᱟᱜ ᱠᱚᱣᱟ, ᱩᱱᱠᱩ ᱞᱟᱜᱟ ᱠᱚ ᱨᱮᱱᱟᱜ ᱜᱚᱴᱟᱭᱟ᱾ ᱩᱱᱤ ᱫᱚ ᱟᱡᱛᱮ ᱵᱮᱱᱟᱣ ᱞᱮᱠᱷᱟᱱ ᱚᱞᱪᱤᱠᱤ, ᱩᱱᱤ ᱫᱚ ᱥᱟᱱᱛᱟᱞ ᱟᱲᱟᱝ ᱛᱮ ᱵᱮᱱᱟᱣ ᱠᱮᱭᱟ ᱟᱨ ᱥᱟᱱᱛᱟᱞ ᱨᱮ ᱛᱤᱱᱟᱹᱜ ᱟᱲᱟᱝ ᱢᱮᱱᱟᱜᱼᱟ ᱚᱱᱟ ᱠᱚ ᱦᱤᱥᱟᱹᱵ ᱛᱮ ᱵᱮᱱᱟᱣ ᱠᱮᱭᱟ᱾ ᱚᱞᱪᱤᱠᱤ ᱫᱚ ᱥᱟᱱᱛᱟᱞ ᱟᱲᱟᱝ ᱛᱮᱜᱮᱭ ᱵᱮᱱᱟᱣ ᱠᱟᱜᱼᱟ, ᱢᱮᱱᱠᱷᱟᱱ ᱟᱯᱮ ᱚᱱᱟ ᱥᱟᱱᱛᱟᱞ ᱟᱲᱟᱝ ᱵᱟᱝᱯᱮ ᱵᱩᱡᱷᱟᱹᱣ ᱮᱫᱟ, ᱚᱱᱟ ᱠᱷᱟᱹᱛᱤᱨ ᱛᱮᱯᱮ ᱢᱮᱱᱫᱟ ᱥᱟᱱᱛᱟᱞ ᱟᱲᱟᱝ ᱛᱮᱫᱚ ᱵᱟᱭ ᱵᱮᱱᱟᱣ ᱠᱟᱫᱟ᱾ ᱠᱟᱨᱚᱱ ᱪᱮᱫᱟᱜ ᱟᱯᱮ ᱱᱚᱣᱟ ᱠᱟᱛᱷᱟ ᱵᱟᱯᱮ ᱢᱮᱱᱟ? ᱠᱟᱨᱚᱱ ᱪᱮᱫᱟᱜ ᱥᱮ ᱟᱯᱮ ᱢᱟ ᱥᱟᱹᱨᱤ ᱥᱟᱱᱛᱟᱞ ᱜᱮᱯᱮ ᱵᱟᱝ ᱠᱟᱱ, ᱟᱯᱮ ᱢᱟ ᱰᱩᱯᱞᱤᱠᱮᱴ ᱥᱟᱱᱛᱟᱞ ᱠᱟᱱ ᱯᱮ᱾ ᱟᱫᱚ ᱟᱡᱛᱮ ᱵᱟᱭ ᱵᱮᱱᱟᱣ ᱞᱮᱫ ᱛᱮ ᱚᱠᱟ ᱠᱚᱭ ᱧᱟᱢ ᱠᱮᱫᱟ ᱟᱨ ᱚᱱᱟ ᱠᱚᱭ ᱧᱩᱛᱩᱢ ᱟᱫᱟ ᱟᱨ ᱚᱱᱟ ᱚᱞᱪᱤᱠᱤ ᱢᱮᱛᱟᱣ ᱟᱫᱟ᱾ ᱟᱨ ᱯᱨᱚᱵᱞᱮᱢ ᱫᱚ ᱱᱚᱣᱟ ᱠᱟᱱᱟ, ᱢᱤᱫᱴᱮᱡ ᱩᱱᱠᱩ ᱫᱟᱹᱠᱷᱤᱱ ᱨᱮᱱ ᱦᱚᱲ ᱥᱮᱫ ᱨᱮᱱ ᱢᱤᱫᱴᱮᱡ ᱟᱭᱠᱚᱱ ᱵᱟᱹᱱᱩᱜ ᱠᱚᱣᱟ᱾ ᱟᱵᱚ ᱥᱮᱫ ᱫᱚ ᱢᱮᱱᱟᱜᱼᱟ, ᱥᱤᱫᱟᱹ ᱠᱟᱹᱱᱦᱩ ᱢᱮᱱᱟᱜ ᱠᱚᱣᱟ, ᱵᱟᱹᱡᱟᱹᱞ ᱵᱟᱵᱟ ᱢᱮᱱᱟᱭ ᱛᱟᱞᱮᱭᱟ᱾ ᱩᱱᱠᱩ ᱡᱟᱦᱟᱸᱭ ᱟᱭᱠᱚᱱᱮᱢ ᱞᱟᱹᱭᱮᱫ ᱠᱚᱣᱟ ᱥᱮ, ᱩᱱᱠᱩ ᱟᱭᱠᱚᱱᱟᱜ ᱧᱩᱛᱩᱢ ᱫᱚ ᱟᱢᱟᱜ ᱢᱚᱪᱟ ᱨᱮᱜᱮ ᱵᱟᱝ ᱥᱚᱵᱷᱟᱜ ᱠᱟᱱᱟ᱾ ᱠᱟᱨᱚᱱ ᱪᱮᱫᱟᱜ ᱥᱮ ᱩᱱᱠᱩ ᱟᱭᱠᱚᱱ ᱴᱷᱮᱡ ᱠᱷᱚᱡ ᱫᱚ ᱟᱯᱮ ᱫᱚ ᱟᱹᱰᱤ ᱥᱟᱺᱜᱤᱧ ᱯᱮ ᱧᱤᱨ ᱯᱷᱟᱨᱟᱠ ᱟᱠᱟᱱᱟ, ᱟᱹᱰᱤ ᱡᱤᱞᱤᱧ ᱯᱮ ᱫᱟᱹᱲ ᱯᱷᱟᱨᱟᱠ ᱠᱟᱜᱼᱟ᱾ ᱠᱟᱨᱚᱱ ᱪᱮᱫᱟᱜ ᱥᱮ ᱟᱯᱮ ᱫᱚ ᱡᱟᱦᱮᱨ ᱨᱮᱦᱚᱸ ᱵᱟᱯᱮ ᱯᱩᱡᱟᱹᱜᱼᱟ ᱟᱨ ᱢᱟᱹᱡᱷᱤ ᱛᱷᱟᱱ ᱨᱮᱦᱚᱸ ᱵᱟᱯᱮ ᱯᱩᱡᱟᱹᱜᱼᱟ᱾ ᱛᱚ ᱟᱯᱮ ᱫᱚ ᱩᱱᱠᱩ ᱫᱚ ᱟᱯᱮ ᱨᱮᱱ ᱟᱭᱠᱚᱱ ᱫᱚ ᱪᱤᱠᱟᱹ ᱛᱮᱠᱚ ᱦᱩᱭᱱᱟ? ᱟᱢ ᱢᱟ ᱯᱟᱠᱠᱟ ᱚᱨᱤᱡᱤᱱᱟᱞ ᱰᱩᱯᱞᱤᱠᱮᱴ ᱥᱟᱱᱛᱟᱞ ᱠᱟᱱᱟᱢ, ᱠᱚᱱᱵᱷᱟᱨᱴᱮᱰ ᱥᱟᱱᱛᱟᱞ ᱠᱟᱱᱟᱢ᱾ ᱠᱟᱨᱚᱱ ᱪᱮᱫᱟᱜ ᱥᱮ ᱟᱢ ᱡᱩᱫᱤ ᱥᱟᱹᱨᱤ ᱥᱟᱱᱛᱟᱞᱮᱢ ᱛᱟᱦᱮᱱ ᱠᱷᱟᱡ, ᱮᱱᱠᱷᱟᱱ ᱚᱞᱪᱤᱠᱤ ᱞᱤᱯᱤ ᱫᱚ ᱵᱟᱢ ᱵᱤᱨᱩᱫᱷ ᱠᱮᱭᱟ ᱟᱨ ᱩᱞᱴᱟᱹ ᱯᱟᱞᱴᱟ ᱦᱚᱲ ᱫᱚ ᱵᱟᱢ ᱵᱩᱡᱷᱟᱹᱣ ᱠᱮᱠᱚᱣᱟ᱾ ᱠᱟᱨᱚᱱ ᱪᱮᱫᱟᱜ ᱥᱮ ᱟᱢ ᱢᱟ ᱥᱟᱹᱦᱤ ᱥᱟᱹᱦᱤ ᱥᱟᱹᱨᱤ ᱥᱟᱹᱨᱤ ᱟᱢ ᱢᱟᱢ ᱠᱚᱱᱵᱷᱟᱨᱴ ᱪᱩᱠᱟᱹᱣ ᱜᱮᱭᱟ, ᱚᱱᱟ ᱠᱟᱨᱚᱱᱟᱜ ᱛᱮ ᱩᱞᱴᱟᱹ ᱯᱟᱞᱴᱟ ᱦᱚᱲᱮᱢ ᱵᱩᱡᱷᱟᱹᱣ ᱠᱚ ᱠᱟᱱᱟ᱾ ᱟᱨ ᱱᱤᱛᱚᱝ ᱟᱭᱠᱚᱱ ᱨᱮᱱᱟᱜ ᱜᱟᱞᱢᱟᱨᱟᱜ ᱠᱟᱱᱟ, ᱟᱭᱠᱚᱱ ᱧᱮᱞ ᱛᱮᱢᱟ ᱟᱯᱮ ᱢᱟᱯᱮ ᱫᱟᱹᱲ ᱟᱠᱟᱫ, ᱟᱭᱠᱚᱱ ᱧᱮᱞ ᱠᱟᱛᱮ ᱢᱟ ᱟᱢ ᱫᱟᱹᱲ ᱟᱠᱟᱫ᱾ ᱟᱨ ᱱᱤᱛᱚᱝ ᱫᱚ ᱩᱱᱠᱩᱣᱟᱜ ᱧᱩᱛᱩᱢ ᱜᱮᱢ ᱧᱩᱢᱮᱫ ᱠᱟᱱᱟ, ᱩᱱᱠᱩᱣᱟᱜ ᱧᱩᱛᱩᱢ ᱧᱩᱢ ᱠᱟᱛᱮ ᱜᱮ ᱟᱢ ᱛᱮᱦᱮᱧ ᱯᱮᱱᱴ ᱮᱢ ᱦᱚᱨᱚᱜ ᱮᱫᱟ, ᱟᱝᱨᱚᱵ ᱮᱢ ᱦᱚᱨᱚᱜ ᱮᱫᱟ, ᱠᱩᱨᱛᱟᱹᱢ ᱦᱚᱨᱚᱜ ᱮᱫᱟ, ᱩᱱᱠᱩᱣᱟᱜ ᱧᱩᱛᱩᱢ ᱛᱮᱜᱮ ᱟᱢ ᱪᱟᱹᱠᱨᱤ ᱠᱟᱱᱟ᱾ ᱛᱷᱚᱲᱟ ᱜᱟᱱ ᱞᱟᱡᱟᱜ ᱢᱮ, ᱛᱷᱚᱲᱟ ᱞᱟᱡᱟᱣ ᱛᱟᱦᱮᱱ ᱫᱚᱨᱠᱟᱨ᱾ ᱟᱢᱟᱜ ᱢᱟ ᱠᱳᱱᱳ ᱞᱟᱡᱟᱣ ᱜᱮ ᱵᱟᱹᱱᱩᱜᱼᱟ, ᱟᱢᱟᱜ ᱢᱮᱫ ᱫᱚ ᱥᱤᱫᱷᱟᱹ ᱱᱚᱣᱟ ᱪᱟᱸᱫᱤ ᱥᱮᱫ ᱨᱮᱫᱚ ᱵᱟᱹᱱᱩᱜ ᱛᱟᱢᱟ, ᱟᱢ ᱯᱟᱹᱪᱷᱞᱟᱹ ᱥᱮᱫ ᱨᱮ ᱢᱮᱱᱟᱜ ᱛᱟᱢᱟ᱾ ᱠᱟᱨᱚᱱ ᱪᱮᱫᱟᱜ ᱥᱮ ᱟᱢ ᱡᱮᱵᱷᱟᱵᱮᱢ ᱢᱮᱱᱫᱟ ᱡᱮ ᱚᱞᱪᱤᱠᱤ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱭ ᱚᱞ ᱠᱟᱜ ᱠᱷᱟᱡ, ᱚᱱᱟ ᱫᱚ ᱚᱠᱚᱭ ᱚᱞ ᱠᱟᱜᱼᱟ? ᱜᱚᱲᱚᱢ ᱦᱟᱲᱟᱢ ᱥᱮ ᱚᱠᱚᱭ ᱚᱞ ᱠᱟᱜᱼᱟ? ᱡᱟᱦᱟᱸ ᱞᱮᱠᱟᱢ ᱞᱟᱹᱭᱫᱟ, ᱛᱚᱵᱮ ᱟᱢ ᱫᱚ ᱵᱟᱲᱟᱭ ᱦᱚᱸ ᱵᱟᱢ ᱵᱟᱲᱟᱭᱟ, ᱟᱢᱟᱜ ᱱᱚᱞᱮᱡᱽ ᱦᱚᱸ ᱛᱷᱚᱲᱟ ᱜᱟᱱ ᱵᱟᱹᱱᱩᱜ ᱛᱟᱢᱟ᱾ ᱟᱢ ᱡᱮᱢᱚᱱ ᱯᱟᱜᱽᱞᱟ ᱥᱮᱛᱟ ᱞᱮᱠᱟᱢ ᱵᱷᱩᱜ ᱤᱫᱤᱭᱮᱫᱟ, ᱡᱮᱢᱚᱱ ᱯᱟᱜᱽᱞᱟ ᱥᱮᱛᱟ ᱠᱚ ᱜᱮᱨ ᱠᱟᱜ ᱢᱮᱭᱟ ᱯᱟᱥᱮ ᱚᱱᱠᱟᱢ ᱵᱷᱩᱜ ᱤᱫᱤᱭᱮᱫᱟ᱾ ᱯᱚᱨᱮ ᱵᱩᱡᱷᱟᱹᱣ ᱢᱮ, ᱵᱩᱡᱷᱟᱹᱣ ᱠᱟᱛᱮ ᱨᱚᱲ ᱢᱮ᱾ ᱠᱟᱨᱚᱱ ᱪᱮᱫᱟᱜ ᱥᱮ ᱟᱢ ᱡᱟᱦᱟᱸ ᱢᱚᱱ ᱜᱟᱲᱦᱟᱣ ᱠᱟᱜᱼᱟ, ᱟᱢᱟᱜ ᱢᱚᱱ ᱵᱷᱤᱛᱨᱤ ᱨᱮ ᱠᱟᱛᱷᱟ ᱟᱹᱣᱲᱤ ᱥᱟᱹᱣᱲᱤ ᱟᱞᱛᱩ ᱯᱷᱟᱞᱛᱩ ᱦᱚᱲᱮᱢ ᱵᱩᱡᱷᱟᱹᱣ ᱠᱚ ᱠᱟᱱᱟ, ᱮᱠᱫᱚᱢ ᱜᱟᱞᱟᱛ᱾ ᱠᱟᱨᱚᱱ ᱪᱮᱫᱟᱜ ᱥᱮ ᱟᱯᱮ ᱡᱟᱦᱟᱸ ᱛᱤᱱᱟᱹᱜ ᱜᱮ ᱰᱩᱯᱞᱤᱠᱮᱴ ᱥᱟᱱᱛᱟᱲ ᱨᱮᱱ ᱮᱡᱮᱱᱴ ᱢᱮᱱᱟᱜ ᱯᱮᱭᱟ, ᱟᱯᱮ ᱞᱟᱹᱜᱤᱫ ᱛᱮ ᱟᱹᱰᱤ ᱩᱥᱟᱹᱨᱟ ᱜᱮ ᱵᱮᱵᱚᱥᱛᱷᱟ ᱪᱟᱞᱟᱜ ᱠᱟᱱᱟ᱾ ᱴᱷᱤᱠ ᱜᱮᱭᱟ? ᱛᱤᱞᱠᱟ ᱢᱟᱹᱡᱷᱤ ᱢᱮᱱᱟᱭ ᱛᱟᱞᱮᱭᱟ᱾ ᱛᱚᱵᱮ ᱱᱩᱠᱩ ᱟᱵᱚ ᱟᱭᱠᱚᱱ ᱞᱮᱠᱟ ᱵᱚᱱ ᱧᱮᱞᱮᱫ ᱠᱚᱣᱟ, ᱱᱩᱠᱩ ᱧᱩᱛᱩᱢ ᱨᱮᱵᱚᱱ ᱡᱟᱢᱟᱜ ᱠᱟᱱᱟ, ᱱᱩᱠᱩ ᱧᱩᱛᱩᱢ ᱨᱮ ᱟᱭᱢᱟ ᱯᱨᱳᱜᱨᱟᱢ ᱦᱩᱭᱩᱜ ᱠᱟᱱᱟ᱾ ᱢᱮᱱᱠᱷᱟᱱ ᱩᱱᱠᱩ ᱫᱟᱹᱠᱷᱤᱱ ᱱᱟᱠᱷᱟ ᱨᱮᱱ ᱦᱚᱲ ᱞᱟᱹᱜᱤᱫ ᱫᱚ ᱩᱱᱠᱩ ᱫᱚ ᱵᱟᱹᱱᱩᱜ ᱠᱚᱣᱟ, ᱚᱠᱚᱭ ᱚᱠᱟ ᱟᱭᱠᱚᱱ ᱦᱚᱸ ᱵᱟᱹᱱᱩᱜ ᱠᱚᱣᱟ ᱟᱠᱚ ᱥᱮᱫ ᱨᱮᱱ ᱫᱚ᱾ ᱟᱫᱚ ᱱᱩᱭᱴᱮᱡ ᱨᱚᱜᱷᱩᱱᱟᱛᱷ ᱢᱩᱨᱢᱩ ᱢᱤᱫᱴᱮᱡ ᱟᱭᱠᱚᱱ ᱠᱚ ᱨᱟᱠᱟᱵ ᱠᱮᱫᱮᱭᱟ, ᱵᱟ ᱱᱩᱭ ᱫᱚ ᱥᱮᱨᱢᱟ ᱠᱷᱚᱡ ᱧᱟᱢ ᱠᱮᱫᱟ, ᱦᱮᱸ, ᱡᱟᱦᱮᱨ ᱨᱮ ᱠᱷᱚᱡ ᱪᱤᱞᱤ ᱵᱚᱸᱜᱟ ᱠᱚ ᱥᱮᱫ ᱠᱷᱚᱡ ᱪᱚᱭ ᱧᱟᱢ ᱠᱮᱫᱟ᱾ ᱟᱢ ᱫᱚ ᱪᱤᱞᱤ ᱠᱚ ᱢᱮᱛᱟᱢᱟ? ᱞᱮᱞᱦᱟ᱾ ᱳᱦᱳ, ᱞᱮᱞᱦᱟ ᱠᱚ ᱢᱮᱛᱟᱢᱟ? ᱟᱫᱚ ᱞᱟᱹᱭᱟᱢ ᱛᱚ, ᱚᱠᱟᱴᱟᱜ ᱫᱷᱚᱨᱚᱢ ᱨᱮᱱ ᱠᱟᱱᱟᱢ? ᱤᱥᱟᱹᱭ᱾ ᱳᱦᱳ, ᱤᱥᱟᱹᱭ ᱫᱷᱚᱨᱚᱢ ᱨᱮᱱ ᱠᱟᱱᱟᱢ᱾ ᱟᱫᱚ ᱞᱟᱹᱭᱟᱢ ᱛᱚᱵᱮ ᱛᱚ ᱤᱧ ᱵᱩᱡᱷᱟᱹᱣᱟ᱾ ᱚᱱᱟ ᱨᱮᱜᱮ ᱟᱢᱟᱜ ᱱᱚᱣᱟ ᱪᱟᱰᱵᱚᱞ ᱠᱩᱴᱩᱝ ᱠᱩᱴᱩᱝ ᱛᱮᱫᱚᱢ ᱵᱷᱩᱜ ᱮᱫ ᱠᱟᱱᱟ᱾ ᱤᱧ ᱫᱚ ᱵᱟᱹᱧ ᱵᱩᱡᱷᱟᱹᱣᱮᱫ ᱠᱟᱱᱟ, ᱟᱢ ᱪᱟᱰᱵᱚᱞ ᱠᱩᱴᱩᱝ ᱠᱩᱴᱩᱝ ᱛᱮ ᱪᱮᱫᱟᱜ ᱤᱱᱟᱹᱜ ᱠᱟᱡᱟᱠ ᱮᱢ ᱵᱷᱩᱜ ᱮᱫ ᱠᱟᱱᱟ ᱚᱞᱪᱤᱠᱤ ᱵᱟᱨᱮᱛᱮ? ᱱᱤᱛ ᱛᱮᱨᱤᱧ ᱵᱩᱡᱷᱟᱹᱣ ᱠᱮᱫᱟ ᱡᱮ ᱤᱥᱟᱹᱭ ᱠᱟᱱᱟᱢ, ᱟᱢ ᱜᱮᱢ ᱞᱟᱹᱭ ᱠᱮᱫᱟ᱾ ᱛᱚ ᱡᱟᱭᱦᱳᱠ ᱜᱟᱛᱮ ᱠᱚ, ᱱᱩᱭᱟᱜ ᱠᱟᱛᱷᱟᱧ ᱞᱟᱹᱭ ᱯᱮᱭᱟ ᱟᱨ ᱯᱮ ᱵᱟᱲᱟᱭ ᱧᱟᱢᱟ ᱟᱨ ᱯᱮ ᱵᱩᱡᱷᱟᱹᱣ ᱧᱟᱢᱟ᱾ ᱟᱨ ᱟᱵᱚ ᱥᱮᱫ ᱨᱮᱱ ᱫᱚ ᱯᱨᱚᱯᱷᱮᱥᱚᱨ ᱦᱚᱸ ᱠᱚ ᱞᱮᱞᱦᱟ ᱜᱮᱭᱟ᱾ ᱠᱟᱨᱮᱠᱴ, ᱮᱠᱵᱟᱨᱮ ᱠᱟᱨᱮᱠᱴ ᱮᱢ ᱢᱮᱱ ᱠᱟᱜᱼᱟ᱾ ᱟᱯᱮ ᱥᱮᱫ ᱨᱮᱱ ᱯᱨᱚᱯᱷᱮᱥᱚᱨ ᱫᱚ ᱥᱟᱱᱟᱢ ᱠᱚ ᱞᱮᱞᱦᱟ ᱜᱮᱭᱟ ᱟᱨ ᱥᱟᱶᱛᱮ ᱟᱢ ᱦᱚᱸᱢ ᱞᱮᱞᱦᱟ ᱜᱮᱭᱟ᱾ ᱵᱟᱝᱢᱟᱭ ᱞᱟᱹᱭᱚᱜ ᱠᱟᱱᱟ ᱱᱩᱭ ᱫᱚ ᱵᱚᱞᱮ ᱢᱟᱪᱮᱫ ᱠᱟᱱᱟᱭ, ᱢᱟᱦᱟᱥᱚᱭ ᱠᱟᱱᱟᱭ᱾ ᱛᱚ ᱱᱚᱝᱠᱟᱱ ᱢᱟᱦᱟᱥᱚᱭ ᱫᱚ ᱜᱷᱩᱥ ᱮᱢ ᱠᱟᱛᱮ ᱪᱟᱹᱠᱨᱤ ᱠᱚ ᱧᱟᱢ ᱠᱟᱜᱼᱟ, ᱟᱫᱷᱟ ᱯᱟᱲᱦᱟᱣ ᱠᱟᱛᱮ, ᱢᱟᱱᱮ 50% ᱯᱟᱲᱦᱟᱣ ᱠᱟᱛᱮ ᱪᱟᱹᱠᱨᱤ ᱠᱚ ᱧᱟᱢ ᱠᱟᱜᱼᱟ᱾ ᱟᱫᱷᱟ ᱱᱚᱞᱮᱡᱟᱱ ᱢᱟᱦᱟᱥᱚᱭ ᱠᱟᱱᱟᱭ᱾ ᱡᱩᱫᱤ ᱚᱱᱠᱟᱱ ᱱᱚᱞᱮᱡᱽ ᱛᱟᱦᱮᱸ ᱠᱚᱜᱼᱟ ᱱᱩᱭ ᱵᱷᱤᱛᱨᱤ ᱨᱮ, ᱮᱱᱠᱷᱟᱱ ᱜᱟᱛᱮ ᱠᱚ, ᱢᱟᱱᱮ ᱪᱤᱠᱤ ᱵᱟᱨᱮᱛᱮ ᱵᱩᱡᱷᱟᱹᱣ ᱫᱟᱲᱮ ᱠᱮᱵᱚᱱᱟᱭ ᱥᱮ ᱞᱟᱹᱭ ᱫᱟᱲᱮ ᱠᱮᱵᱚᱱᱟ, ᱡᱟᱦᱟᱸ ᱫᱚ ᱟᱵᱚ ᱥᱟᱱᱛᱟᱞ ᱥᱚᱢᱟᱡᱽ ᱨᱮᱱ ᱵᱤᱨ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱱᱩᱠᱩ ᱠᱚ ᱢᱮᱱᱟᱜ ᱠᱚᱣᱟ, ᱩᱱᱠᱩ ᱢᱟᱠᱚ ᱧᱤᱨ ᱵᱟᱹᱜᱤ ᱟᱠᱟᱫ ᱠᱚ᱾ ᱟᱨᱚ ᱯᱷᱮᱨ ᱩᱱᱠᱩᱣᱟᱜ ᱧᱩᱛᱩᱢ ᱛᱮᱜᱮ, ᱟᱵᱚ ᱥᱟᱱᱛᱟᱞ ᱥᱚᱢᱟᱡᱽ ᱨᱮᱱᱟᱜ ᱧᱩᱛᱩᱢ ᱛᱮᱜᱮ ST ᱠᱳᱴᱟ ᱦᱚᱛᱮ ᱛᱮᱜᱮ ᱱᱟᱦᱟᱜ ᱱᱩᱭᱟᱜ ᱪᱟᱹᱠᱨᱤ ᱠᱟᱱᱟ᱾ ᱟᱨ ᱩᱞᱴᱟᱹᱣ ᱛᱮ ᱟᱨᱦᱚᱸ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱯᱚᱢᱟᱱᱮ ᱠᱟᱱᱟ ᱥᱮ ᱵᱚᱫᱱᱟᱢ ᱫᱤ ᱠᱟᱱᱟ, ᱥᱮ ᱟᱵᱚᱣᱟᱜ ᱵᱷᱟᱥᱟ ᱥᱮ ᱟᱵᱚᱣᱟᱜ ᱥᱚᱢᱟᱡᱽ ᱚᱯᱚᱢᱟᱱ ᱫᱟᱭ ᱟᱨᱮ ᱵᱚᱫᱱᱟᱢ ᱫᱟ᱾ ᱥᱮ ᱟᱹᱫᱤᱵᱟᱹᱥᱤ ᱪᱷᱟᱛᱨ ᱨᱮᱱ ᱫᱩᱥᱢᱟᱱ ᱢᱮᱱᱟᱜ ᱠᱚᱣᱟ, ᱩᱱᱠᱩ ᱞᱟᱜᱟ ᱠᱚ ᱨᱮᱱᱟᱜ ᱜᱚᱴᱟᱭᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ, ᱚᱱᱟ ᱵᱷᱤᱰᱤᱭᱳ ᱠᱞᱤᱯ ᱨᱮ ᱟᱵᱚᱨᱮᱱ ᱪᱷᱟᱛᱨᱚ ᱱᱮᱛᱟ ᱡᱟᱦᱟᱸ ᱫᱚ ᱥᱟᱢᱫᱮᱵ ᱦᱮᱢᱵᱨᱚᱢ ᱵᱚᱱ ᱧᱮᱞ ᱠᱮᱫᱮᱭᱟ ᱱᱟᱦᱟᱜ, ᱩᱱᱤ ᱪᱮᱫ ᱮ ᱢᱮᱱᱫᱟ, ᱥᱤᱫᱷᱟᱹ ᱡᱟᱦᱟᱸᱭ ᱢᱮᱱᱟᱜ ᱠᱚᱣᱟ ᱩᱱᱠᱩ ᱯᱨᱤᱱᱥᱤᱯᱟᱞ B.Ed college ᱨᱮᱱ ᱢᱤᱢᱤᱫ ᱜᱚᱴᱮᱡ ᱛᱮᱵᱚᱱ ᱞᱟᱜᱟ ᱠᱚᱣᱟ᱾ ᱛᱚ ᱪᱮᱫᱟᱜ ᱵᱚᱱ ᱞᱟᱜᱟ ᱠᱚᱣᱟ? ᱱᱤᱥᱪᱚᱭ ᱠᱟᱨᱚᱱ ᱢᱮᱱᱟᱜᱼᱟ᱾ ᱱᱟᱦᱟᱜ ᱩᱱᱠᱩ ᱯᱨᱤᱱᱥᱤᱯᱟᱞ ᱨᱮᱱ ᱢᱚᱫᱽᱫᱷᱮ ᱨᱮᱱ ᱠᱷᱚᱡ ᱠᱟᱱ ᱜᱮᱭᱟᱭ ᱩᱱᱤ ᱡᱟᱦᱟᱸ ᱞᱮᱞᱦᱟ ᱯᱟᱹᱦᱤᱞ ᱨᱮᱵᱚᱱ ᱧᱮᱞ ᱠᱮᱫᱮ ᱫᱚ᱾ ᱴᱷᱤᱠ ᱜᱮᱭᱟ, ᱛᱚ ᱱᱩᱭᱟᱜ ᱦᱚᱸᱵᱚᱱ ᱜᱟᱞᱢᱟᱨᱟᱜᱼᱟ ᱱᱟᱦᱟᱜ, ᱱᱩᱭᱟᱜ ᱦᱚᱸᱵᱚᱱ ᱠᱟᱛᱷᱟᱜᱼᱟ᱾ ᱟᱨ ᱥᱟᱢᱫᱮᱵ ᱦᱮᱢᱵᱨᱚᱢ ᱡᱟᱦᱟᱸᱭ ᱫᱟᱫᱟ ᱟᱵᱚᱨᱮᱱ ᱢᱮᱱᱟᱭᱟ, ᱩᱱᱤᱭᱟᱜ ᱦᱚᱸᱵᱚᱱ ᱠᱟᱛᱷᱟ ᱵᱚᱱ ᱟᱸᱡᱚᱢ ᱛᱟᱭᱟ᱾ ᱡᱮ ᱵᱚᱞᱮ ᱜᱷᱚᱴᱚᱱᱟ ᱫᱚ ᱱᱚᱝᱠᱟᱭᱮᱱᱟ ᱜᱟᱛᱮ ᱠᱚ, ᱡᱮ ᱵᱚᱞᱮ ᱪᱮᱫᱟᱜ ᱞᱟᱜᱟ ᱠᱚᱠᱚ ᱢᱮᱱᱮᱫ ᱠᱟᱱᱟ᱾ ᱠᱟᱨᱚᱱ ᱪᱮᱫᱟᱜ ᱥᱮ ᱡᱟᱦᱟᱸ ᱛᱤᱱᱟᱹᱜ ᱜᱮ ᱟᱵᱚ ᱡᱷᱟᱲᱠᱷᱚᱸᱰ ᱯᱚᱱᱚᱛ ᱨᱮ ᱡᱮ B.Ed college ᱢᱮᱱᱟᱜᱼᱟ, ᱡᱮ ᱵᱚᱞᱮ ᱚᱱᱟ B.Ed college ᱨᱮ ᱢᱮᱱᱴᱮᱱᱮᱱᱥ ᱵᱟᱝ ᱠᱷᱟᱹᱛᱤᱨ ᱛᱮ, ᱡᱟᱦᱟᱸ ᱫᱚ ᱢᱟᱪᱮᱫ ᱠᱚ, ᱫᱤᱫᱤᱢᱩᱱᱤ ᱠᱚ ᱡᱮ ᱢᱮᱱᱴᱮᱱᱮᱱᱥ ᱵᱟᱝ ᱠᱷᱟᱹᱛᱤᱨ ᱛᱮ ᱱᱟᱦᱟᱜ ᱱᱚᱣᱟ ᱩᱱᱠᱩᱣᱟᱜ ᱡᱟᱦᱟᱸ ᱯᱟᱣᱟᱨ ᱠᱟᱱᱟ, ᱚᱱᱟ ᱯᱟᱣᱟᱨ ᱠᱚ ᱨᱚᱫ ᱟᱠᱟᱫ ᱛᱟᱠᱚᱣᱟ᱾ ᱡᱮ ᱵᱚᱞᱮ ᱩᱱᱠᱩ ᱠᱚ ᱱᱤᱛᱚᱝ ᱠᱚ ᱱᱚᱣᱟ ᱡᱟᱦᱟᱸ ᱯᱟᱨᱢᱤᱥᱚᱱ ᱢᱮᱱᱟᱜ ᱛᱟᱠᱚᱣᱟ, ᱯᱟᱨᱢᱤᱥᱚᱱ ᱵᱟᱝ ᱠᱚ ᱮᱢᱟ ᱠᱚ ᱠᱟᱱᱟ᱾ ᱥᱠᱩᱞ ᱠᱚ ᱡᱟᱦᱟᱸ ᱠᱚᱞᱮᱡᱽ ᱢᱮᱱᱟᱜᱼᱟ, ᱥᱟᱱᱟᱢ ᱠᱚ ᱵᱚᱱᱫᱚ ᱪᱟᱵᱟᱭᱟ, ᱱᱚᱝᱠᱟ ᱵᱟᱲᱟᱭᱚᱜ ᱠᱟᱱᱟ᱾ ᱛᱚ ᱭᱟᱨ ᱜᱟᱛᱮ ᱠᱚ, ᱱᱚᱣᱟ ᱠᱚ ᱡᱟᱭᱜᱟ ᱨᱮᱫᱚ ᱟᱨ ᱩᱱᱤ ᱡᱟᱦᱟᱸᱭ ᱞᱮᱞᱦᱟ ᱫᱚ ᱵᱟᱭ ᱨᱚᱲ ᱮᱫᱟ᱾ ᱩᱱᱠᱩ ᱡᱟᱦᱟᱸ ᱛᱤᱱᱟᱹᱜ ᱜᱮ ᱞᱮᱞᱦᱟ ᱢᱮᱱᱟᱜ ᱠᱚᱣᱟ, ᱱᱩᱠᱩ ᱞᱮᱞᱦᱟ ᱫᱚ ᱡᱮ ᱠᱚᱞᱮᱡᱽ ᱠᱚ ᱵᱚᱱᱫᱚ ᱪᱟᱵᱟᱜ ᱠᱟᱱᱟ, ᱡᱮ ᱵᱚᱞᱮ ᱴᱷᱤᱠ ᱢᱚᱛᱚ ᱢᱮᱱᱴᱮᱱᱮᱱᱥ ᱵᱟᱝ ᱠᱷᱟᱹᱛᱤᱨ ᱛᱮ᱾ ᱥᱟᱢᱫᱮᱵ ᱦᱮᱢᱵᱨᱚᱢ ᱮ ᱞᱟᱹᱭ ᱠᱮᱫᱟᱭ ᱡᱮ ᱵᱟᱝᱢᱟ ᱱᱚᱝᱠᱟ ᱜᱮ ᱡᱮ ᱥᱠᱩᱞ ᱨᱮᱱᱟᱜ ᱡᱟᱦᱟᱸ ᱚᱱᱟ ᱠᱚᱞᱮᱡᱽ ᱨᱮ ᱱᱟᱦᱟᱜ ᱚᱠᱟ ᱡᱟᱭᱜᱟ ᱨᱮ 15ᱴᱤ ᱴᱤᱪᱟᱨ ᱠᱚ ᱞᱟᱜᱟᱜᱼᱟ, ᱚᱱᱟ ᱡᱟᱭᱜᱟ ᱨᱮ ᱯᱟᱸᱪᱴᱤ ᱪᱷᱚᱴᱤ ᱛᱮᱠᱚ ᱠᱚᱢᱯᱞᱤᱴᱮᱫ ᱠᱟᱱᱟ, ᱠᱚᱵᱷᱟᱨᱮᱫ ᱠᱟᱱᱟ ᱠᱚ᱾ ᱛᱚ ᱩᱱᱤ ᱡᱟᱦᱟᱸᱭ ᱵᱷᱩᱵᱚᱱᱮᱥᱥᱚᱨ ᱠᱷᱚᱱ ᱡᱟᱦᱟᱸᱭ ᱩᱱᱤ ᱥᱚᱨᱠᱟᱨ ᱢᱮᱱᱟᱭᱟ, ᱩᱱᱤ ᱥᱚᱨᱠᱟᱨ ᱚᱸᱰᱮ ᱡᱷᱟᱲᱠᱷᱚᱸᱰ ᱯᱚᱱᱚᱛ ᱨᱮ ᱩᱱᱤ ᱯᱟᱨᱢᱤᱥᱚᱱ ᱮ ᱮᱢᱟᱜ ᱠᱚ ᱛᱟᱦᱮᱱᱟ ᱵᱤᱮᱰ ᱠᱚᱞᱮᱡᱽ ᱵᱟᱠᱷᱨᱟ ᱛᱮ᱾ ᱛᱚ ᱩᱱᱟᱹᱜ ᱫᱤᱱᱮ ᱟᱲᱟᱜ ᱠᱚᱣᱟ ᱡᱮ 15-16 ᱵᱚᱪᱷᱚᱨ ᱫᱷᱚᱨᱮ ᱵᱟᱝᱢᱟ ᱪᱮᱫ ᱦᱚᱸ ᱵᱟᱠᱚ ᱪᱮᱠᱟ ᱫᱟᱲᱮ ᱠᱟᱣᱫᱟ᱾ ᱚᱱᱟ ᱠᱷᱟᱹᱛᱤᱨ ᱛᱮ ᱱᱟᱦᱟᱜ ᱱᱩᱭ ᱟᱭᱟᱜ ᱡᱟᱦᱟᱸ ᱚᱱᱟ ᱯᱟᱣᱟᱨᱮ ᱮᱢᱟᱜ ᱠᱚ ᱛᱟᱦᱮᱱᱟ, ᱚᱱᱟ ᱯᱟᱣᱟᱨᱮ ᱚᱨ ᱨᱩᱣᱟᱹᱲ ᱛᱟᱭᱟ, ᱟᱨ ᱡᱟᱦᱟᱸ ᱛᱤᱱᱟᱹᱜ ᱜᱮ ᱵᱤᱮᱰ ᱠᱚᱞᱮᱡᱽ ᱢᱮᱱᱟᱜᱼᱟ, ᱥᱟᱱᱟᱢ ᱠᱚᱞᱮᱡᱽ ᱵᱚᱱᱫᱚ ᱪᱟᱵᱟᱜᱼᱟ᱾ ᱦᱮᱸ ᱜᱟᱛᱮ ᱠᱚ᱾ ᱪᱟᱹᱞᱩ ᱞᱮᱱᱟ᱾ ᱱᱚᱰᱮ ᱨᱮ ᱮᱱᱥᱤᱴᱤ ᱵᱷᱩᱵᱽᱱᱮᱥᱚᱨ ᱤᱧ ᱥᱟᱨᱦᱟᱣᱮᱭᱟ, ᱡᱮ ᱩᱱᱤᱭᱟᱜ ᱚᱱᱟ ᱠᱟᱣᱩᱱᱥᱤᱞ ᱤᱧ ᱥᱟᱨᱦᱟᱣᱮᱭᱟ, ᱡᱮ ᱱᱚᱣᱟ ᱯᱤᱪᱷᱲᱟ ᱪᱷᱮᱛᱨᱚ, ᱟᱹᱫᱤᱵᱟᱹᱥᱤ ᱵᱚᱦᱩᱞ ᱪᱷᱮᱛᱨᱚ ᱦᱩᱭᱩᱜ ᱠᱟᱨᱚᱱ ᱛᱮ ᱥᱤᱫᱚ ᱠᱟᱹᱱᱦᱩ ᱤᱭᱩᱱᱤᱵᱷᱟᱨᱥᱤᱴᱤ ᱨᱮ ᱛᱟᱞᱟᱨᱮ ᱢᱚᱬᱮ ᱜᱚᱴᱮᱡ ᱵᱤᱮᱰ ᱠᱚᱞᱮᱡᱽ ᱮ ᱮᱢᱟᱣᱟᱫᱮᱭᱟ᱾ ᱟᱨ ᱱᱩᱭᱮ ᱢᱮᱛᱟᱣᱟᱫᱮᱭᱟ, ᱟᱢ ᱡᱟᱦᱟᱸ ᱞᱮᱠᱟ ᱛᱮᱜᱮ ᱱᱚᱰᱮᱱ ᱠᱚ ᱡᱮᱢᱚᱱ ᱨᱮᱸᱜᱮᱡ ᱛᱮᱛᱟᱝ, ᱨᱮᱸᱜᱮᱡ ᱤᱭᱟᱹ ᱠᱚ ᱢᱮᱛᱟᱜ ᱠᱚ, ᱵᱟᱡᱟᱨ ᱠᱟᱹᱢᱤ ᱣᱟᱞᱟ, ᱯᱟᱛᱲᱟ ᱟᱹᱠᱷᱨᱤᱧ ᱣᱟᱞᱟ, ᱥᱟᱦᱟᱱ ᱟᱹᱠᱷᱨᱤᱧ ᱣᱟᱞᱟ ᱟᱨ ᱪᱟᱥᱟ ᱵᱟᱥᱟ ᱟᱨ ᱥᱤᱢ ᱥᱩᱠᱨᱤ ᱟᱹᱠᱷᱨᱤᱧ ᱠᱟᱛᱮ ᱜᱤᱫᱽᱨᱟᱹ ᱠᱚ ᱯᱟᱲᱦᱟᱣ ᱦᱚᱪᱚ ᱠᱚ, ᱩᱱᱠᱩ ᱡᱮᱢᱚᱱ ᱱᱚᱰᱮ ᱠᱚ ᱯᱟᱲᱦᱟᱣ ᱫᱟᱲᱮᱭᱟᱜᱼᱟ ᱞᱳᱠᱟᱞ ᱨᱮ᱾ ᱚᱱᱟ ᱤᱭᱟᱹᱛᱮ ᱩᱱᱤ ᱱᱚᱰᱮ ᱵᱤᱮᱰ ᱠᱚᱞᱮᱡᱽ ᱡᱷᱤᱡ ᱨᱮᱱᱟᱜ ᱟᱫᱮᱥ ᱮ ᱮᱢᱟᱣᱟᱫᱮᱭᱟ᱾ ᱟᱨᱮ ᱢᱮᱛᱟᱣᱟᱫᱮᱭᱟ, ᱟᱢ ᱱᱚᱣᱟ ᱠᱚᱞᱮᱡᱽ ᱯᱟᱲᱦᱟᱣ ᱯᱟᱲᱦᱟᱣ ᱛᱩᱞᱩᱡ ᱜᱮ ᱱᱚᱰᱮᱱᱟᱜ ᱱᱚᱨᱢᱥ, ᱤᱧᱟᱹᱜ ᱚᱠᱟ ᱠᱟᱱᱟ ᱠᱟᱹᱱᱩᱱ ᱨᱮᱱᱟᱜ ᱚᱠᱟ ᱯᱨᱟᱣᱫᱷᱟᱱ ᱢᱮᱱᱟᱜ ᱛᱤᱧᱟᱹ, ᱮᱱᱥᱤᱴᱤ ᱨᱮᱱᱟᱜ ᱚᱠᱟ ᱤᱧᱟᱹᱜ ᱠᱟᱣᱩᱱᱥᱤᱞ ᱨᱮᱱᱟᱜ ᱚᱠᱟ ᱱᱤᱭᱚᱢ ᱟᱹᱱ ᱟᱹᱨᱤ ᱢᱮᱱᱟᱜᱼᱟ, ᱚᱱᱟ ᱠᱚ ᱡᱮᱢᱚᱱ ᱡᱚᱛᱚᱢ ᱯᱷᱩᱞᱯᱷᱤᱞ᱾ ᱟᱨ ᱚᱱᱟ ᱟᱫᱷᱟᱨ ᱛᱮ ᱴᱤᱪᱟᱨ ᱚᱱᱠᱟ ᱞᱮᱠᱟ ᱦᱩᱭᱩᱜ ᱞᱮᱠ ᱠᱟᱱᱟ, ᱚᱱᱠᱟ ᱞᱮᱠᱟ ᱚᱱᱟ ᱨᱮᱱᱟᱜ ᱵᱤᱞᱰᱤᱝ ᱦᱩᱭᱩᱜ ᱞᱮᱠ ᱠᱟᱱᱟ, ᱞᱟᱭᱵᱨᱮᱨᱤ ᱦᱩᱭᱩᱜ ᱞᱮᱠ ᱠᱟᱱᱟ, ᱟᱨ ᱥᱟᱱᱟᱢ ᱞᱮᱠᱟᱱᱟᱜ ᱯᱨᱟᱣᱫᱷᱟᱱ ᱚᱸᱰᱮᱱᱟᱜ ᱦᱩᱭᱩᱜ ᱞᱮᱠ ᱠᱟᱱᱟ᱾ ᱛᱮᱦᱮᱧ ᱚᱠᱟ ᱱᱚᱰᱮᱱ ᱠᱚ ᱥᱟᱲᱤᱭᱟᱱᱛᱨᱚ, ᱵᱩᱡᱽ ᱢᱮ, 10 ᱥᱮ 15-16 ᱥᱟᱞ ᱦᱩᱭᱩᱜ ᱠᱟᱱᱟ, ᱛᱮᱦᱮᱧ 2025 ᱦᱩᱭᱱᱟ, ᱵᱩᱡᱽ ᱢᱮ, 15-16 ᱥᱟᱞ ᱠᱷᱚᱡ ᱢᱚᱠᱟᱭ ᱮᱢᱟᱣᱟᱫᱮᱭᱟ᱾ ᱟᱨ ᱛᱮᱦᱮᱧ ᱚᱱᱠᱟᱱᱟᱜ ᱥᱛᱷᱤᱛᱤ ᱦᱩᱭᱱᱟ, ᱦᱚᱞᱟ ᱢᱟᱦᱫᱮᱨ ᱜᱮ ᱱᱩᱭ ᱵᱷᱤᱥᱤ ᱱᱩᱠᱩ ᱢᱟᱦᱟᱥᱚᱭ ᱠᱚᱣᱟᱜ ᱫᱚ ᱤᱭᱟᱹᱭ ᱵᱟᱲᱦᱟᱣ ᱠᱮᱫᱟ, ᱪᱮᱫ ᱠᱚ ᱢᱮᱛᱟᱜᱼᱟ, ᱵᱮᱛᱚᱱ᱾ ᱟᱨ ᱛᱮᱦᱮᱧ ᱱᱚᱣᱟ ᱤᱭᱟᱹ, ᱢᱟᱱᱮ ᱵᱤᱮᱰ ᱠᱚᱞᱮᱡᱽ ᱪᱟᱵᱟᱜ ᱠᱟᱱ, ᱚᱱᱟ ᱫᱚ ᱩᱱᱟᱹᱜ ᱫᱤᱱ ᱠᱷᱚᱱ 15 ᱥᱟᱞ ᱠᱷᱚᱱ ᱵᱟᱭ ᱤᱭᱟᱹ ᱫᱟᱲᱮᱭᱟᱫᱟ, ᱵᱚᱞᱮ ᱱᱩᱠᱩᱣᱟᱜ ᱚᱠᱟ ᱞᱮᱠᱟᱛᱮ ᱵᱟᱧᱪᱟᱜᱼᱟ, ᱟᱪᱪᱷᱟ᱾ ᱚᱱᱟ ᱱᱚᱨᱢᱥ ᱚᱠᱟ ᱞᱮᱠᱟᱛᱮᱧ ᱯᱷᱩᱞᱯᱷᱤᱞᱟ, ᱚᱠᱟ ᱞᱮᱠᱟᱛᱮ ᱩᱱᱠᱩ ᱢᱟᱦᱟᱥᱚᱭᱤᱧ ᱵᱟᱦᱟᱞᱤ ᱠᱚᱣᱟ᱾ ᱟᱢ ᱞᱟᱡᱟᱣ ᱮᱢ ᱟᱹᱭᱠᱟᱹᱣᱟ, ᱱᱚᱰᱮ ᱡᱚᱛᱚ ᱵᱤᱮᱰ ᱠᱚᱞᱮᱡᱽ ᱨᱮ 15ᱴᱤ ᱴᱤᱪᱟᱨ ᱟᱨ ᱢᱤᱫᱴᱮᱱ ᱮᱭᱤᱪᱳᱰᱤ, ᱢᱟᱱᱮ 16ᱴᱤ ᱴᱤᱪᱟᱨ ᱵᱟᱦᱟᱞᱤ ᱨᱮᱭᱟᱜ ᱠᱟᱱᱟ᱾ ᱟᱨ ᱱᱩᱭ ᱛᱤᱱᱟᱹᱜ ᱢᱤᱫᱴᱮᱡ ᱵᱤᱮᱰ ᱠᱚᱞᱮᱡᱽ ᱨᱮ, ᱞᱮᱠᱤᱱ ᱱᱩᱭᱮ ᱵᱟᱦᱟᱞᱤ ᱟᱠᱟᱫ ᱠᱚᱣᱟ ᱛᱤᱱᱟᱹᱜ? ᱚᱠᱟᱴᱟᱜ ᱨᱮ ᱦᱮᱱᱟᱜ ᱠᱚᱣᱟ ᱢᱚᱬᱮ ᱜᱚᱴᱮᱡ, ᱢᱟᱱᱮ ᱯᱟᱸᱪᱴᱤ, ᱚᱠᱟᱴᱟᱜ ᱨᱮ ᱥᱟᱛᱴᱤ, ᱚᱠᱟᱨᱮ ᱪᱷᱚᱴᱤ, ᱤᱱᱟᱹᱜ ᱠᱷᱚᱡ ᱰᱷᱮᱨ ᱜᱮ ᱵᱟᱹᱱᱩᱜ ᱠᱚᱣᱟ᱾ ᱛᱚᱵᱮ ᱥᱣᱟᱵᱷᱟᱵᱤᱠ ᱠᱟᱱᱟ, ᱩᱱᱤᱭᱟᱜ ᱠᱟᱣᱩᱱᱥᱤᱞ ᱚᱠᱟ ᱮᱱᱥᱤᱴᱤ ᱟᱭ ᱵᱷᱩᱵᱽᱱᱮᱥᱚᱨ ᱨᱮᱭᱟᱜ ᱚᱠᱟ ᱠᱟᱣᱩᱱᱥᱤᱞ ᱠᱟᱱᱟ, ᱩᱱᱤ ᱚᱱᱟ ᱠᱷᱚᱱ ᱫᱚ ᱵᱤᱨᱳᱫᱷ ᱮᱢ ᱤᱭᱟᱹ ᱠᱷᱟᱱ, ᱩᱱᱤᱭᱟᱜ ᱱᱚᱨᱢᱥ ᱵᱟᱢ ᱯᱷᱚᱞᱳᱭ ᱠᱷᱟᱱ, ᱥᱣᱟᱵᱷᱟᱵᱤᱠ ᱠᱟᱱᱟ ᱩᱱᱤ ᱟᱢᱮ ᱨᱟᱫ ᱛᱟᱢᱟ᱾ ᱟᱨ ᱩᱱᱤᱭᱟᱜ ᱚᱠᱟ ᱟᱢᱟᱜ ᱤᱭᱟᱹ ᱠᱟᱱᱟ, ᱯᱷᱤ ᱥᱴᱨᱟᱠᱪᱟᱨ ᱠᱟᱱ ᱛᱟᱢᱟ, ᱭᱟ ᱦᱳ ᱯᱷᱤᱨ ᱟᱢᱟᱜ ᱚᱠᱟ ᱯᱷᱟᱭᱱᱮᱱᱥ ᱤᱭᱟᱹ ᱥᱨᱳᱛ ᱠᱟᱱ ᱛᱟᱢᱟ, ᱚᱱᱟ ᱠᱚ ᱡᱩᱫᱤ ᱵᱟᱢ ᱥᱟᱵᱢᱤᱴ ᱮᱭᱟ, ᱡᱩᱫᱤ ᱟᱢ ᱴᱷᱮᱱ ᱞᱟᱭᱵᱨᱮᱨᱤ ᱵᱟᱝ ᱛᱟᱦᱮᱱᱟ, ᱟᱢ ᱴᱷᱮᱱ ᱵᱤᱞᱰᱤᱝ ᱢᱚᱡᱽ ᱛᱮ ᱵᱟᱝ ᱛᱟᱦᱮᱱᱟ, ᱟᱢ ᱴᱷᱮᱱ ᱴᱟᱺᱰᱤ ᱛᱮ ᱨᱟᱪᱟ ᱛᱮ ᱨᱮᱱᱟᱜ ᱚᱲᱟᱜ ᱵᱟᱝ ᱛᱟᱦᱮᱱᱟ, ᱚᱸᱰᱮᱱᱟᱜ ᱟᱨ ᱚᱱᱠᱟᱱᱟᱜ ᱜᱨᱟᱣᱩᱱᱰ ᱵᱟᱝ ᱛᱟᱦᱮᱱᱟ, ᱟᱨ ᱚᱱᱟ ᱠᱚᱨᱮ ᱱᱚᱨᱢᱥ ᱛᱤᱱᱟᱹᱜ ᱢᱮᱱᱟᱜᱼᱟ ᱩᱱᱤᱭᱟᱜ, ᱚᱱᱟ ᱡᱩᱫᱤ ᱵᱟᱢ ᱯᱷᱩᱞ, ᱥᱟᱵᱷᱟᱵᱤᱠ ᱠᱟᱱᱟ ᱩᱱᱤᱭᱟᱜ ᱨᱚᱫ ᱛᱟᱢᱟ᱾ ᱛᱚ ᱚᱱᱟ ᱨᱚᱫ ᱨᱮᱱᱟᱜ ᱠᱟᱨᱚᱱ ᱫᱚ ᱢᱮᱱ ᱡᱚᱲ ᱫᱚ ᱠᱟᱱᱟ ᱠᱚ ᱱᱩᱠᱩ ᱯᱩᱱᱭᱟ ᱠᱚᱞᱮᱡᱽ ᱨᱮᱱ ᱯᱨᱤᱱᱥᱤᱯᱟᱞ ᱟᱨ ᱱᱩᱭ ᱵᱷᱤᱥᱤ ᱡᱚᱛᱚ ᱠᱷᱚᱱ ᱚᱠᱟ ᱫᱚ ᱵᱤᱢᱚᱞ ᱯᱨᱚᱥᱟᱫᱽ ᱢᱮᱱᱟᱭᱟ᱾ ᱛᱮᱦᱮᱧ ᱫᱚ ᱚᱱᱟ ᱛᱮᱜᱮ ᱩᱱᱠᱩ ᱨᱮ ᱨᱟᱯᱟᱜ ᱠᱮᱫ ᱠᱚᱣᱟ ᱟᱨ ᱛᱮᱦᱮᱧ ᱞᱮ ᱵᱩᱡᱷᱟᱹᱣᱟᱫ ᱠᱚᱣᱟ ᱱᱚᱣᱟ ᱪᱷᱟᱛᱨᱚ ᱥᱚᱢᱚᱱᱚᱭ ᱥᱚᱢᱤᱛᱤ ᱠᱚᱭᱮᱠ ᱵᱟᱨ ᱱᱚᱣᱟ ᱵᱤᱮᱰ ᱠᱚᱞᱮᱡᱽ ᱨᱮ ᱱᱚᱝᱠᱟ ᱠᱷᱟᱛᱨᱟ ᱢᱟᱸᱰᱨᱟᱜ ᱠᱟᱱ ᱛᱟᱦᱮᱱᱟ ᱟᱨ ᱠᱚᱭᱮᱠ ᱫᱟᱯᱷᱟ ᱱᱚᱝᱠᱟ ᱟᱱᱫᱳᱞᱚᱱ ᱠᱟᱛᱮ ᱵᱟᱧᱪᱟᱣ ᱠᱟᱜ, ᱱᱤᱭᱟᱹ ᱫᱷᱟᱣ ᱦᱚᱸᱭ ᱟᱱᱫᱳᱞᱚᱱ ᱮᱫᱟ᱾ ᱟᱨ ᱛᱮᱦᱮᱧ ᱱᱩᱭ ᱠᱚ ᱱᱩᱠᱩᱭ ᱵᱟᱰᱟᱭ ᱦᱚᱪᱚᱭᱮᱫ ᱠᱚᱣᱟ, ᱱᱩᱠᱩ ᱢᱚᱬᱮ ᱜᱚᱴᱮᱡ ᱫᱩᱥᱢᱟᱱ, ᱱᱚᱰᱮ ᱟᱹᱫᱤᱵᱟᱹᱥᱤ ᱟᱨ ᱢᱩᱞᱵᱟᱹᱥᱤ ᱨᱮᱱ ᱫᱩᱥᱢᱟᱱ, ᱚᱱᱟ ᱥᱤᱠᱪᱷᱟ ᱨᱮᱱ ᱫᱩᱥᱢᱟᱱ ᱚᱠᱚᱭ ᱠᱚ ᱢᱮᱛᱟ ᱠᱚ ᱠᱟᱱᱟ, ᱱᱩᱠᱩ ᱛᱮᱦᱮᱧ ᱵᱟᱰᱟᱭ ᱦᱚᱪᱚᱭᱮᱫ ᱠᱚᱣᱟ ᱱᱚᱣᱟ ᱦᱳᱞᱤ ᱛᱟᱞᱟᱨᱮ ᱱᱚᱣᱟ ᱡᱩᱫᱤ ᱵᱟᱧᱪᱟᱣ ᱨᱮᱱᱟᱜ ᱠᱚ ᱠᱳᱥᱤᱥ ᱢᱟ, ᱟᱨ ᱡᱩᱫᱤ ᱵᱟᱠᱚ ᱵᱟᱧᱪᱟᱣᱮᱫ ᱠᱟᱱ ᱠᱷᱟᱡ, ᱛᱚᱵᱮ ᱫᱚ ᱱᱩᱠᱩ ᱦᱳᱞᱤ ᱱᱚᱣᱟ ᱵᱟᱦᱟ ᱛᱟᱭᱱᱚᱢ ᱵᱟᱫ ᱫᱚ ᱱᱩᱠᱩ ᱫᱚᱞᱮ ᱞᱟᱜᱟ ᱯᱟᱹᱰᱩᱡᱮᱫ ᱠᱚᱣᱟ᱾ ᱟᱪᱪᱷᱟ, ᱛᱚ ᱡᱮᱞᱮᱠᱟ ᱜᱳᱰᱰᱟ ᱨᱮᱭᱟᱜ ᱵᱤᱮᱰ ᱠᱚᱞᱮᱡᱽ ᱠᱚ ᱵᱚᱱᱫ ᱠᱮᱫᱟ, ᱥᱟᱦᱮᱵᱽᱜᱚᱸᱡᱽ ᱨᱮᱭᱟᱜ ᱠᱚ ᱵᱚᱱᱫ ᱠᱮᱫᱟ, ᱱᱤᱛᱚᱜ ᱱᱚᱰᱮ ᱫᱩᱢᱠᱟ ᱨᱮᱭᱟᱜ ᱟᱨ ᱡᱟᱦᱟᱸ ᱯᱟᱹᱠᱩᱲ ᱠᱮᱠᱮᱮᱢ ᱨᱮᱭᱟᱜ ᱢᱮᱱᱟᱜᱼᱟ, ᱛᱚ ᱱᱚᱣᱟ ᱠᱤᱱ ᱵᱟᱨᱭᱟ ᱥᱟᱨᱮᱡ ᱠᱟᱱᱟ, ᱛᱚ ᱪᱮᱫ ᱞᱮᱠᱟ ᱯᱮ ᱵᱩᱡᱷᱟᱹᱣ ᱮᱫᱟ, ᱡᱟᱦᱟᱸ ᱠᱚ ᱵᱚᱱᱫ ᱠᱟᱱᱟ, ᱚᱱᱟ ᱠᱚ ᱠᱷᱩᱞᱟᱹᱣ ᱨᱩᱣᱟᱹᱲ ᱫᱟᱲᱮᱭᱟᱜᱼᱟ? ᱡᱩᱫᱤ ᱱᱚᱨᱢᱥ, ᱡᱩᱫᱤ ᱱᱩᱭ ᱱᱤᱛ ᱦᱚᱸᱭ ᱤᱭᱟᱹ ᱠᱟᱛᱮ ᱤᱭᱟᱹ ᱫᱟᱲᱮᱭᱟᱜᱼᱟ, ᱱᱩᱭ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱡᱩᱫᱤ ᱯᱨᱚᱥᱟᱥᱚᱱ ᱟᱨ ᱱᱩᱭ ᱵᱷᱤᱥᱤ ᱡᱩᱫᱤ ᱟᱨ ᱚᱸᱰᱮ ᱯᱨᱚᱥᱟᱥᱚᱱ, ᱠᱚᱞᱮᱡᱽ ᱯᱨᱚᱥᱟᱥᱚᱱ ᱡᱩᱫᱤ ᱱᱤᱛ ᱦᱚᱸ ᱡᱩᱫᱤ ᱚᱱᱟ ᱠᱚ ᱚᱠᱟ ᱠᱚ ᱰᱚᱠᱩᱢᱮᱱᱴ ᱥᱟᱵᱢᱤᱴ ᱨᱮᱱᱟᱜ ᱠᱟᱱ ᱛᱟᱭᱟ, ᱚᱠᱟ ᱠᱚ ᱥᱴᱨᱟᱠᱪᱟᱨ ᱩᱫᱩᱜ ᱨᱮᱭᱟᱜ ᱠᱟᱱ ᱛᱟᱭᱟ, ᱡᱩᱫᱤ ᱚᱱᱟᱭ ᱩᱫᱩᱜ ᱫᱟᱲᱮᱭᱟᱜ ᱠᱷᱟᱱ ᱵᱟᱧᱪᱟᱣ ᱫᱟᱲᱮᱭᱟᱜᱼᱟ᱾ ᱮᱱᱥᱤᱴᱤ ᱫᱚ ᱩᱱᱟᱹᱜ ᱫᱚ ᱵᱟᱭ ᱱᱤᱨᱵᱟᱭᱟᱣᱟ᱾ ᱩᱱᱟᱹᱜ ᱜᱮ ᱱᱩᱭ ᱥᱚᱢᱚᱨᱯᱤᱛ ᱮ ᱛᱟᱦᱮᱸ ᱠᱟᱱᱟ ᱱᱩᱭ ᱪᱮᱛᱟᱱ ᱨᱮ, ᱡᱮ 15-16 ᱵᱚᱪᱷᱚᱨ ᱥᱚᱢᱚᱭ ᱮ ᱮᱢᱟᱣᱟᱫᱮᱭᱟ᱾ ᱮᱱᱦᱚᱸ ᱢᱤᱫᱴᱮᱡ ᱢᱚᱡᱽ ᱛᱮ ᱵᱤᱞᱰᱤᱝ ᱵᱟᱭ ᱵᱮᱱᱟᱣ ᱫᱟᱲᱮᱭᱟᱫᱟ, ᱢᱚᱡᱽ ᱛᱮ ᱢᱟᱦᱟᱥᱚᱭ ᱵᱟᱭ ᱵᱟᱦᱟᱞᱤ ᱫᱟᱲᱮᱭᱟᱠᱚᱣᱟ, ᱢᱚᱡᱽ ᱛᱮ ᱚᱸᱰᱮᱱ ᱠᱚ ᱥᱴᱟᱯ ᱵᱟᱭ ᱵᱟᱦᱟᱞᱤ ᱫᱟᱲᱮᱭᱟᱠᱚᱣᱟ, ᱢᱚᱡᱽ ᱛᱮ ᱚᱸᱰᱮ ᱴᱟᱺᱰᱤ ᱛᱮ ᱨᱟᱪᱟ ᱛᱮ ᱚᱲᱟᱜ ᱥᱴᱩᱰᱮᱱᱴ ᱞᱟᱹᱜᱤᱫ ᱵᱟᱭ ᱵᱮᱱᱟᱣ ᱫᱟᱲᱮᱭᱟᱫᱟ, ᱯᱟᱝᱠᱷᱟ ᱵᱟᱭ ᱟᱸᱠᱟᱣ ᱫᱟᱲᱮᱭᱟᱫᱟ᱾ ᱚᱸᱰᱮ ᱵᱚᱞ ᱪᱮᱫ ᱵᱚᱞᱮ ᱥᱴᱩᱰᱮᱱᱴ ᱦᱟᱛᱟᱣ ᱠᱟᱛᱮ ᱠᱚ ᱟᱸᱠᱟᱭᱟ? ᱪᱮᱫ ᱥᱴᱩᱰᱮᱱᱴ ᱤᱭᱟᱹ ᱠᱟᱛᱮ ᱟᱠᱚ ᱛᱮ ᱥᱚᱪᱟᱞᱚᱭ ᱠᱚ ᱵᱮᱱᱟᱣᱟ? ᱪᱮᱫ ᱥᱴᱩᱰᱮᱱᱴ ᱯᱟᱣᱟᱨ ᱦᱮᱱᱟᱜᱼᱟ ᱡᱮ ᱚᱸᱰᱮ ᱢᱟᱦᱟᱥᱚᱭ ᱠᱚ ᱵᱟᱦᱟᱞᱤ ᱠᱚᱣᱟ? ᱱᱤᱛᱚᱜ ᱪᱮᱫ ᱦᱚᱸ ᱵᱟᱠᱚ, ᱵᱟᱝ ᱫᱚ ᱩᱱᱠᱩ ᱴᱤᱪᱟᱨ ᱠᱚ ᱨᱚᱲᱟ, ᱵᱟᱝ ᱫᱚ ᱵᱷᱤᱥᱤ ᱨᱚᱲᱟ, ᱵᱟᱝ ᱫᱚ ᱯᱨᱤᱱᱥᱤᱯᱟᱞ᱾ ᱚᱱᱟ ᱛᱮᱜᱮ ᱛᱚ ᱟᱞᱮ ᱛᱮᱦᱮᱧ ᱥᱮᱪᱮᱫ ᱞᱮ ᱮᱢᱟ ᱠᱚᱣᱟ, ᱩᱱᱠᱩ ᱠᱚ ᱟᱜᱟ ᱠᱮᱫ ᱠᱚᱣᱟᱞᱮ᱾ ᱡᱩᱫᱤ ᱱᱚᱣᱟ ᱠᱚ ᱵᱟᱠᱚ ᱤᱭᱟᱹᱭᱟ, ᱛᱚ ᱚᱱᱟ ᱥᱩᱱᱤᱥᱪᱤᱛ ᱜᱮᱭᱟ᱾ ᱪᱮᱫ ᱞᱮᱠᱟ ᱥᱤᱢ ᱥᱩᱠᱨᱤ ᱵᱤᱨ ᱵᱩᱨᱩ ᱨᱮᱵᱚᱱ ᱥᱮᱸᱫᱽᱨᱟᱭᱮᱫ ᱠᱚᱣᱟ ᱪᱮᱬᱮ ᱠᱚ, ᱚᱱᱠᱟ ᱥᱮᱸᱫᱽᱨᱟ ᱠᱟᱛᱮ ᱞᱮ ᱞᱟᱜᱟ ᱜᱤᱰᱤ ᱠᱟᱠᱚᱣᱟ᱾ ᱟᱪᱪᱷᱟ, ᱱᱚᱰᱮ ᱡᱟᱦᱟᱸ ᱫᱚ ᱮᱥᱯᱤ ᱠᱚᱞᱮᱡᱽ ᱴᱷᱮᱱ ᱜᱮ ᱡᱟᱦᱟᱸ ᱫᱚ ᱛᱟᱦᱮᱸ ᱠᱟᱱᱟ ᱮᱞᱮᱞᱵᱤ ᱠᱚᱞᱮᱡᱽ, ᱛᱚ ᱚᱱᱟ ᱵᱚᱱᱫ ᱠᱟᱱᱟ, ᱛᱚ ᱚᱱᱟ ᱵᱟᱠᱷᱨᱟ ᱛᱮ ᱪᱮᱫ ᱵᱟᱯᱮ ᱨᱚᱲᱮᱫ? ᱚᱱᱟ ᱦᱚᱸ ᱵᱚᱱᱫ ᱠᱟᱱᱟ, ᱚᱱᱟ ᱦᱚᱸᱞᱮ ᱨᱚᱲ ᱮᱫᱟ᱾ ᱪᱷᱟᱛᱨᱚ ᱥᱚᱢᱚᱱᱵᱚᱭ ᱥᱚᱢᱤᱛᱤ ᱪᱷᱟᱛᱨᱚ ᱦᱤᱛ ᱞᱟᱹᱜᱤᱫ ᱛᱮ ᱦᱟᱨ ᱦᱟᱢᱮᱥᱟ ᱨᱚᱲ ᱟᱠᱟᱫ ᱟᱨ ᱨᱚᱲ ᱛᱮᱜᱮ ᱛᱟᱦᱮᱱᱟ, ᱟᱨ ᱱᱚᱣᱟ ᱵᱟᱧᱪᱟᱣ ᱞᱟᱹᱜᱤᱫ ᱞᱟᱹᱲᱦᱟᱹᱭ ᱛᱮᱜᱮ ᱛᱟᱦᱮᱱᱟ᱾ ᱪᱟᱦᱮ ᱫᱟᱜ ᱠᱚ ᱥᱮᱨᱢᱟ ᱠᱷᱚᱱ ᱚᱱᱟ ᱠᱚ ᱥᱮᱸᱜᱮᱞ ᱧᱩᱨᱩᱜ, ᱪᱟᱦᱮ ᱥᱮᱨᱢᱟ ᱠᱷᱚᱱ ᱚᱱᱟ ᱢᱟᱱᱮ ᱠᱚ ᱫᱟᱜ ᱧᱩᱨᱩᱜ, ᱮᱱᱦᱚᱸ ᱱᱚᱣᱟ ᱠᱚᱞᱮᱡᱽ ᱵᱟᱧᱪᱟᱣ ᱞᱟᱹᱜᱤᱫ ᱵᱤᱮᱰ ᱠᱚᱞᱮᱡᱽ ᱟᱨ ᱮᱞᱮᱞᱵᱤ ᱠᱚᱞᱮᱡᱽ ᱟᱨ ᱱᱚᱣᱟ ᱮᱥᱯᱤ ᱠᱚᱞᱮᱡᱽ ᱟᱨ ᱠᱮᱠᱮᱮᱢ ᱠᱚᱞᱮᱡᱽ, ᱥᱟᱦᱮᱵᱽᱜᱚᱸᱡᱽ ᱠᱚᱞᱮᱡᱽ ᱟᱨ ᱜᱚᱰᱰᱟ ᱠᱚᱞᱮᱡᱽ ᱵᱟᱧᱪᱟᱣ ᱞᱟᱹᱜᱤᱫ ᱛᱮ ᱦᱟᱨ ᱦᱟᱢᱮᱥᱟ ᱞᱟᱦᱟᱭ ᱛᱟᱦᱮᱱᱟ ᱟᱨ ᱞᱟᱦᱟᱜᱼᱟ᱾ ᱟᱨ ᱱᱩᱠᱩ ᱠᱚ ᱛᱤᱱᱟᱹᱜ ᱱᱚᱣᱟ ᱱᱚᱰᱮᱱ ᱠᱚ ᱢᱩᱞᱵᱟᱥᱤ ᱟᱹᱫᱤᱵᱟᱹᱥᱤ ᱪᱷᱟᱛᱨᱚ ᱨᱮᱱ ᱫᱩᱥᱢᱟᱱ ᱢᱮᱱᱟᱜ ᱠᱚᱣᱟ, ᱩᱱᱠᱩ ᱞᱟᱜᱟ ᱠᱚ ᱨᱮᱱᱟᱜ ᱜᱚᱴᱟᱭᱟ᱾ ᱡᱮᱭᱥᱮ ᱠᱤ ᱦᱳᱞᱤ ᱵᱟᱫ ᱯᱮ ᱢᱮᱱ ᱠᱟᱜ ᱠᱚᱣᱟ, ᱦᱳᱞᱤ ᱵᱟᱫ ᱠᱟᱛᱮ ᱟᱜᱟᱨ ᱵᱟᱠᱚ ᱡᱷᱤᱡ ᱮᱫ ᱠᱟᱱ ᱠᱷᱟᱡ ᱚᱱᱟ ᱡᱟᱦᱟᱸ ᱠᱚ ᱵᱚᱱᱫ ᱠᱟᱱᱟ ᱠᱚᱞᱮᱡᱽ, ᱛᱚ ᱟᱜᱮ ᱠᱤ ᱨᱚᱱᱱᱤᱛᱤ ᱪᱮᱫ ᱛᱟᱦᱮᱱ ᱟᱜᱮ ᱠᱚ ᱨᱚᱱᱱᱤᱛᱤ ᱠᱷᱟᱹᱞᱤ ᱵᱚᱱᱫ ᱠᱚᱨᱮ ᱢᱟ ᱵᱚᱱᱫ ᱠᱟᱱᱟ᱾ ᱵᱟᱫ ᱵᱟᱹᱠᱤ ᱦᱟᱢᱟᱨᱟ ᱥᱟᱢᱟᱱᱭᱚ ᱠᱚᱞᱮᱡᱽ ᱠᱚ ᱢᱮᱱᱟᱜᱼᱟ, ᱡᱮᱭᱥᱮ ᱠᱚ ᱱᱚᱰᱮ ᱰᱤᱜᱽᱨᱤ ᱨᱮᱱᱟᱜ ᱯᱟᱲᱦᱟᱣ ᱦᱩᱭᱩᱜ ᱠᱟᱱᱟ, ᱯᱤᱡᱤ ᱨᱮᱱᱟᱜ ᱯᱟᱲᱦᱟᱣ ᱦᱩᱭᱩᱜ ᱠᱟᱱᱟ, ᱚᱱᱟ ᱞᱮ ᱵᱚᱱᱫᱟ᱾ ᱟᱨ ᱛᱤᱱᱟᱹᱜ ᱚᱯᱷᱤᱥ ᱢᱮᱱᱟᱜ ᱠᱚᱣᱟ, ᱠᱟᱨᱭᱟᱞᱚᱭ ᱢᱮᱱᱟᱜᱼᱟ, ᱵᱷᱤᱥᱤ ᱟᱜ ᱠᱟᱨᱭᱟᱞᱚᱭ ᱦᱩᱭᱱᱟ, ᱯᱨᱤᱱᱥᱤᱯᱟᱞ ᱟᱜ ᱠᱟᱨᱭᱟᱞᱚᱭ ᱦᱩᱭᱱᱟ, ᱟᱨ ᱥᱚᱢᱵᱚᱱᱫᱷᱤᱛ ᱠᱟᱨᱭᱟᱞᱚᱭ, ᱡᱚᱛᱚ ᱞᱮ ᱛᱟᱞᱟ ᱵᱚᱱᱫᱤᱭᱟ᱾ ᱵᱚᱞᱮ ᱡᱟᱵ ᱛᱟᱠ ᱱᱚᱣᱟ ᱵᱟᱠᱚ ᱠᱷᱩᱞᱟᱹᱣ ᱛᱟᱵ ᱛᱟᱠ᱾ ᱛᱟᱵ ᱛᱟᱠ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱚᱠᱟ ᱞᱮᱠᱟ ᱟᱵᱚ ᱥᱟᱱᱛᱟᱞ ᱦᱚᱯᱚᱱ ᱥᱟᱶᱛᱮ ᱠᱷᱮᱞ ᱠᱚ ᱠᱷᱮᱞᱟᱣᱮᱫ ᱠᱟᱱᱟ, ᱥᱮ ᱡᱟᱦᱟᱸ ᱛᱤᱱᱟᱹᱜ ᱜᱮ ᱨᱟᱡᱽᱱᱤᱛᱤ ᱯᱟᱨᱴᱤ ᱨᱮᱱ ᱦᱚᱲ ᱢᱮᱱᱟᱜ ᱠᱚᱣᱟ ᱟᱵᱚ ᱥᱚᱸᱜᱮ ᱱᱚᱝᱠᱟ ᱠᱚ ᱜᱟᱛᱮᱜ ᱠᱟᱱᱟ, ᱟᱵᱚᱣᱟᱜ ᱥᱠᱩᱞ ᱠᱚᱞᱮᱡᱽ ᱥᱟᱶᱛᱮ ᱠᱚ ᱜᱟᱛᱮᱜ ᱠᱟᱱᱟ, ᱟᱨ ᱟᱵᱚ ᱥᱟᱶᱛᱮ ᱱᱚᱝᱠᱟ ᱵᱮᱵᱟᱹᱲᱤᱡ ᱡᱩᱞᱩᱢ ᱦᱩᱭᱩᱜᱚᱜ ᱠᱟᱱᱟ, ᱱᱟᱦᱟᱪᱟᱨ ᱦᱩᱭᱩᱜᱚᱜ ᱠᱟᱱᱟ, ᱡᱮ ᱵᱚᱞᱮ ᱚᱠᱟ ᱠᱚ ᱠᱚᱞᱮᱡᱽ ᱟᱫᱚᱢ ᱟᱫᱚᱢ ᱡᱟᱭᱜᱟ ᱨᱮᱱᱟᱜ ᱵᱚᱱᱫᱚ ᱟᱠᱟᱱᱟ᱾ ᱠᱟᱨᱚᱱ ᱨᱮᱸᱜᱮᱡ ᱱᱟᱪᱟᱨ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱚᱱᱟ ᱠᱚᱞᱮᱡᱽ ᱨᱮᱜᱮ ᱠᱚ ᱯᱟᱲᱦᱟᱜ ᱠᱟᱱᱟ᱾ ᱡᱩᱫᱤ ᱱᱚᱣᱟ ᱠᱚ ᱠᱚᱞᱮᱡᱽ ᱵᱚᱱᱫᱚ ᱞᱮᱱᱠᱷᱟᱱ ᱚᱠᱟ ᱨᱮᱠᱚ ᱪᱟᱞᱟᱜᱼᱟ? ᱚᱠᱟ ᱨᱮᱠᱚ ᱧᱤᱨ ᱵᱟᱲᱟᱭᱟ? ᱦᱮᱸ ᱥᱮ ᱵᱟᱝ? ᱛᱚᱵᱮ ᱱᱚᱣᱟ ᱠᱚ ᱵᱟᱨᱮᱛᱮ ᱡᱟᱦᱟᱱ ᱠᱟᱛᱷᱟ ᱫᱚ ᱵᱟᱝᱠᱚ ᱨᱚᱲᱮᱫ ᱠᱟᱱᱟ ᱱᱩᱠᱩ ᱡᱟᱦᱟᱸᱭ ᱠᱚᱱᱵᱷᱟᱨᱴᱮᱰ ᱦᱚᱲ ᱢᱮᱱᱟᱜ ᱠᱚᱣᱟ ᱥᱮ ᱡᱟᱦᱟᱸᱭ ᱰᱩᱯᱞᱤᱠᱮᱴ ᱥᱟᱱᱛᱟᱞ ᱢᱮᱱᱟᱜ ᱠᱚᱣᱟ᱾ ᱡᱟᱦᱟᱸᱭ ᱯᱟᱹᱦᱤᱞ ᱠᱞᱤᱯ ᱨᱮᱵᱚᱱ ᱧᱮᱞ ᱠᱮᱫᱮᱭᱟ, ᱱᱩᱭ ᱫᱚ ᱢᱤᱫᱴᱮᱡ ᱠᱚᱱᱵᱷᱟᱨᱴᱮᱰ ᱥᱟᱱᱛᱟᱞ ᱠᱟᱱ ᱜᱮᱭᱟ ᱱᱟᱦᱟᱜ, ᱱᱩᱭ ᱫᱚ ᱢᱤᱫᱴᱟᱝ ᱰᱩᱯᱞᱤᱠᱮᱴ ᱥᱟᱱᱛᱟᱞ ᱠᱟᱱᱟᱭ, ᱴᱷᱤᱠ ᱜᱮᱭᱟ᱾ ᱚᱱᱟ ᱤᱝᱨᱮᱡᱽ ᱢᱟᱭᱟᱢ ᱛᱮᱱ ᱜᱚᱲᱦᱚᱱᱟᱱ ᱢᱟᱹᱱᱢᱤ ᱠᱟᱱᱟᱭ, ᱡᱟᱦᱟᱸ ᱫᱚ ᱰᱩᱯᱞᱤᱠᱮᱴ ᱥᱟᱱᱛᱟᱞ ᱵᱚᱱ ᱢᱮᱛᱟ ᱠᱚ ᱠᱟᱱᱟ᱾ ᱩᱱᱤ ᱡᱟᱦᱟᱸᱭ ᱯᱟᱹᱦᱤᱞ ᱠᱞᱤᱯ ᱨᱮᱯᱮ ᱧᱮᱞ ᱠᱮᱫᱮ, ᱩᱱᱤ ᱡᱟᱦᱟᱸᱭ ᱞᱟᱹᱭᱚᱜ ᱠᱟᱱ, ᱤᱧ ᱫᱚᱧ ᱞᱮᱞᱦᱟ ᱠᱟᱱᱟ, ᱩᱱᱤᱭᱟᱜ ᱠᱟᱛᱷᱟᱧ ᱞᱟᱹᱭᱫᱟ ᱡᱮ ᱩᱱᱤ ᱫᱚ ᱥᱟᱹᱨᱤᱜᱮ ᱞᱮᱞᱦᱟ ᱦᱚᱸ ᱠᱟᱱᱟᱭ ᱟᱨ ᱰᱩᱯᱞᱤᱠᱮᱴ ᱥᱟᱱᱛᱟᱞ ᱦᱚᱸ ᱠᱟᱱᱟᱭ᱾ ᱠᱟᱨᱚᱱ ᱪᱮᱫᱟᱜ ᱥᱮ ᱩᱱᱤ ᱵᱟᱝᱢᱟᱭ ᱞᱟᱹᱭᱫᱟ ᱡᱮ ᱵᱚᱞᱮ ᱤᱧ ᱫᱚ ᱚᱞᱪᱤᱠᱤᱧ ᱯᱟᱲᱦᱟᱣ ᱠᱟᱜᱼᱟ᱾ ᱛᱚ ᱞᱮᱞᱦᱟ ᱪᱮᱫᱟᱜ ᱟᱢ ᱡᱩᱫᱤ ᱚᱞᱪᱤᱠᱤ ᱞᱤᱯᱤᱢ ᱯᱟᱲᱦᱟᱣ ᱠᱟᱜᱼᱟ, ᱛᱚ ᱟᱢ ᱚᱞᱪᱤᱠᱤ ᱵᱟᱨᱮᱛᱮ ᱞᱟᱹᱭ ᱟᱠᱚ ᱢᱮ, ᱯᱨᱚᱪᱟᱨ ᱢᱮ᱾ ᱠᱟᱨᱚᱱ ᱱᱩᱭ ᱵᱟᱭ ᱠᱷᱚᱡᱚᱜ ᱠᱟᱱᱟ ᱡᱮ ᱡᱟᱦᱟᱱᱟᱜ ᱚᱞᱪᱤᱠᱤ ᱵᱟᱨᱮᱛᱮ ᱤᱧ ᱞᱟᱹᱭ ᱟᱠᱚᱣᱟ᱾ ᱠᱟᱨᱚᱱ ᱪᱮᱫᱟᱜ ᱚᱞᱪᱤᱠᱤ ᱵᱟᱨᱮᱛᱮ ᱤᱧ ᱦᱚᱲ ᱫᱤᱥᱚᱢ ᱨᱮᱱ ᱦᱚᱲ ᱥᱮ ᱜᱤᱫᱽᱨᱟᱹ ᱠᱚᱧ ᱪᱮᱫ ᱟᱠᱚ ᱠᱷᱟᱡ, ᱛᱟᱦᱚᱞᱮ ᱟᱞᱮᱭᱟᱜ ᱡᱟᱦᱟᱸ ᱠᱚᱱᱵᱷᱟᱨᱴᱮᱰ ᱫᱷᱚᱨᱚᱢ ᱢᱮᱱᱟᱜᱼᱟ, ᱚᱱᱟ ᱫᱷᱚᱨᱚᱢ ᱨᱮ ᱵᱟᱝ ᱠᱚ ᱦᱤᱡᱩᱜᱼᱟ᱾ ᱱᱩᱭ ᱢᱚᱡᱽ ᱛᱮᱜᱮᱭ ᱵᱟᱲᱟᱭᱟ, ᱚᱱᱟ ᱠᱷᱟᱹᱛᱤᱨ ᱛᱮᱜᱮ ᱱᱟᱦᱟᱜ ᱱᱩᱭ ᱫᱚ ᱵᱟᱝ ᱮ ᱪᱮᱫ ᱟᱠᱚ ᱠᱟᱱᱟ᱾ ᱩᱱᱤ ᱵᱩᱡᱷᱟᱹᱣ ᱧᱟᱢ ᱠᱟᱜᱼᱟ ᱡᱮ ᱚᱞᱪᱤᱠᱤ ᱞᱤᱯᱤ ᱡᱩᱫᱤ ᱱᱤᱛᱚᱝ ᱯᱟᱥᱱᱟᱣ ᱞᱮᱱᱠᱷᱟᱡ ᱟᱞᱮ ᱥᱚᱢᱟᱡᱽ ᱨᱮ ᱥᱮ ᱟᱞᱮ ᱫᱷᱚᱨᱚᱢ ᱨᱮ ᱠᱚᱱᱵᱷᱟᱨᱴᱮᱰ ᱠᱟᱛᱮ ᱥᱟᱱᱛᱟᱞ ᱵᱟᱝ ᱠᱚ ᱦᱤᱡᱩᱜᱼᱟ, ᱠᱟᱨᱚᱱ ᱩᱱᱠᱩ ᱠᱚ ᱥᱤᱠᱷᱱᱟᱹᱛᱚᱜᱼᱟ ᱥᱮ ᱥᱤᱠᱠᱷᱟ ᱠᱚ ᱧᱟᱢᱟ, ᱵᱩᱫᱽᱫᱷᱤ ᱵᱟᱹᱲᱛᱤᱜ ᱛᱟᱠᱚᱣᱟ, ᱚᱱᱟ ᱠᱷᱟᱹᱛᱤᱨ ᱛᱮ ᱩᱱᱤ ᱱᱟᱦᱟᱜ ᱵᱟᱭ ᱞᱟᱹᱭ ᱟᱠᱚ ᱠᱟᱱᱟ᱾ ᱠᱟᱛᱷᱟ ᱯᱮ ᱵᱩᱡᱷᱟᱹᱣ ᱫᱟ? ᱛᱚ ᱪᱚᱞᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫ ᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾